ᱵᱤᱦᱟᱨ ᱨᱮᱱ ᱢᱟᱨᱮ ᱥᱤᱨᱟᱹ ᱢᱚᱱᱛᱨᱤ ᱞᱟᱞᱩ ᱯᱨᱚᱥᱟᱫᱽ ᱭᱟᱫᱚᱵ ᱮᱴᱠᱮᱴᱚᱬᱮ ᱟᱨᱦᱚᱸ ᱵᱟᱹᱲᱛᱤᱭᱮᱱ ᱛᱟᱭᱟ᱾ ᱡᱟᱹᱥᱛᱤ ᱠᱟᱭᱛᱮ ᱧᱮᱞ ᱧᱟᱢᱚᱜ ᱠᱟᱱᱟ, ᱱᱤᱛᱚᱜ ᱦᱟᱞᱮ ᱜᱮ ᱪᱷᱟᱹᱲ ᱧᱟᱢ ᱟᱠᱟᱫ ᱵᱤᱦᱟᱨ ᱨᱮᱱ ᱢᱟᱨᱮ ᱥᱤᱨᱟᱹ ᱢᱚᱱᱛᱨᱤ ᱞᱟᱞᱩ ᱯᱨᱚᱥᱟᱫᱽ ᱭᱟᱫᱚᱵ, ᱡᱟᱦᱟᱸ ᱫᱚ ᱪᱟᱨᱟ ᱜᱷᱚᱴᱚᱱᱟ ᱢᱟᱢᱞᱟ ᱠᱷᱚᱱ ᱦᱟᱞᱮ ᱜᱮ ᱪᱷᱟᱹᱲ ᱧᱟᱢ ᱠᱮᱫᱟᱭ, ᱢᱮᱱᱠᱷᱟᱱ ᱤᱱᱟᱹ ᱛᱟᱭᱱᱚᱢ ᱜᱮ ᱱᱤᱛ ᱟᱨᱦᱚᱸ ᱵᱟᱹᱲᱛᱤᱭᱮᱱ ᱛᱟᱭᱟ ᱮᱴᱠᱮᱴᱚᱬᱮ᱾ ᱛᱤᱦᱤᱧ ᱫᱤᱞᱞᱤ ᱠᱷᱚᱱᱟᱜ ᱵᱤᱦᱟᱨ ᱦᱟᱹᱵᱤᱡ ᱛᱮ ᱞᱟᱞᱩ ᱥᱟᱶ ᱡᱚᱯᱲᱟᱣ ᱟᱠᱟᱱ 17 ᱜᱚᱴᱟᱝ ᱴᱷᱟᱶ ᱨᱮ ᱥᱤᱵᱤᱟᱭ ᱟᱜ ᱨᱮᱰ ᱪᱟᱞᱟᱜ ᱠᱟᱱᱟ᱾ ᱵᱟᱲᱟᱭ ᱧᱟᱢ ᱟᱠᱟᱱᱟ ᱡᱮ ᱨᱟᱣᱲᱤ ᱟᱣᱟᱥ ᱨᱮ ᱦᱚᱸ ᱥᱮᱴᱮᱨ ᱟᱠᱟᱱᱟ ᱠᱚ ᱤᱱᱵᱷᱮᱥᱴᱤᱜᱮᱥᱚᱱ ᱮᱡᱮᱱᱥᱤ᱾ ᱥᱟᱱᱟᱢ ᱠᱚ ᱵᱟᱲᱟᱭ ᱞᱟᱹᱠ ᱠᱟᱱᱟ, ᱱᱚᱣᱟ ᱢᱟᱢᱞᱟ ᱤᱫᱤ ᱠᱟᱛᱮ ᱱᱤᱛ ᱵᱟᱲᱟᱭᱚᱜ ᱠᱟᱱᱟ ᱟᱹᱰᱤ ᱞᱮᱠᱟᱱᱟᱜ ᱠᱚᱨᱟᱯᱥᱚᱱ ᱨᱮᱱᱟᱜ ᱠᱩᱞᱤ ᱠᱩᱯᱩᱞᱤ ᱨᱟᱠᱟᱵᱚᱜ ᱠᱟᱱ ᱜᱮᱭᱟ᱾ ᱢᱮᱱᱠᱷᱟᱱ ᱱᱤᱛ ᱧᱮᱞ ᱞᱟᱹᱠᱛᱤ ᱠᱟᱱᱟ, ᱱᱚᱣᱟ ᱢᱟᱢᱞᱟ ᱟᱨ ᱱᱚᱣᱟ ᱪᱷᱟᱯᱟᱢᱟᱨᱤ ᱨᱮ ᱪᱮᱫ ᱪᱮᱫ ᱩᱰᱩᱠ ᱦᱤᱡᱩᱜᱼᱟ ᱟᱨ ᱪᱮᱫ ᱪᱮᱫ ᱢᱟᱢᱞᱟ ᱠᱚ ᱢᱮᱱᱟᱜ ᱟᱠᱟᱫᱟ᱾ ᱟᱨ ᱱᱚᱣᱟ ᱤᱫᱤ ᱠᱟᱛᱮ ᱟᱨᱦᱚᱸ ᱥᱟᱢᱮᱞᱟ ᱥᱟᱹᱦᱤᱡ ᱵᱟᱲᱟᱭ ᱦᱚᱪᱚ ᱞᱟᱹᱜᱤᱫ ᱛᱮ ᱴᱨᱟᱭᱤᱵᱽ ᱴᱤᱵᱷᱤ ᱨᱮᱱ ᱱᱤᱭᱩᱡᱽ ᱮᱰᱤᱴᱟᱨ ᱫᱚᱥᱢᱚᱛ ᱜᱚᱢᱠᱮ ᱡᱚᱯᱲᱟᱣ ᱢᱮᱱᱟᱜ ᱟᱠᱟᱫᱮᱭᱟ᱾ ᱜᱚᱢᱠᱮ, ᱱᱤᱛᱚᱜ ᱧᱮᱞ ᱧᱟᱢᱚᱜ ᱠᱟᱱᱟ ᱡᱮ ᱠᱤ ᱵᱤᱦᱟᱨ ᱨᱮᱱ ᱢᱟᱨᱮ ᱥᱤᱨᱟᱹ ᱢᱚᱱᱛᱨᱤ ᱞᱟᱞᱩ ᱯᱨᱚᱥᱟᱫᱽ ᱭᱟᱫᱚᱵ ᱟᱜ ᱪᱮᱛᱟᱱ ᱨᱮ ᱡᱟᱦᱟᱸ ᱛᱤᱱᱟᱹᱜ ᱡᱚᱯᱲᱟᱣ ᱢᱮᱱᱟᱜ ᱟᱠᱟᱫ 17 ᱜᱚᱴᱟᱝ ᱯᱨᱚᱯᱟᱨᱴᱤ ᱨᱮ ᱱᱤᱛᱚᱜ ᱪᱷᱟᱯᱟᱢᱟᱨᱤ ᱯᱟᱲᱟᱣ ᱠᱟᱱᱟ, ᱢᱮᱱᱠᱷᱟᱱ ᱪᱮᱫ ᱪᱮᱫ ᱢᱟᱢᱞᱟ ᱥᱟᱢᱟᱝ ᱨᱮ ᱦᱤᱡᱩᱜ ᱠᱟᱱᱟ? ᱱᱤᱛ ᱦᱟᱹᱵᱤᱡ ᱛᱮ ᱡᱟᱦᱟᱸ ᱵᱟᱰᱟᱭ ᱧᱟᱢ ᱟᱠᱟᱱᱟ ᱡᱮ ᱞᱟᱞᱩ ᱯᱨᱚᱥᱟᱫᱟᱜ, ᱢᱟᱱᱮ, ᱡᱟᱦᱟᱸ ᱡᱮ ᱚᱱᱮ ᱠᱤᱪᱷᱩ ᱫᱤᱱ ᱯᱟᱹᱦᱤᱞ ᱜᱮ ᱡᱟᱦᱟᱸ ᱪᱷᱟᱹᱲ ᱮ ᱧᱟᱢ ᱞᱮᱫ ᱛᱟᱦᱮᱸ ᱠᱟᱱᱟ, ᱚᱱᱟ ᱛᱟᱭᱚᱢ ᱛᱮᱦᱮᱧ ᱟᱨᱚ ᱢᱤᱫᱴᱤᱡ ᱥᱚᱱᱥᱚᱱᱤ ᱠᱷᱮᱡᱽ ᱱᱚᱣᱟ ᱫᱚ ᱢᱟᱢᱞᱟ ᱢᱮᱱ ᱜᱟᱱᱚᱜᱼᱟ᱾ ᱛᱮᱦᱮᱧ 2.5 ᱜᱷᱚᱱᱴᱟ ᱜᱟᱱ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱡᱟᱜ ᱴᱷᱤᱠᱟᱱᱟ ᱢᱮᱱᱟᱜᱼᱟ, ᱢᱟᱱᱮ 17 ᱡᱟᱭᱜᱟ ᱨᱮ ᱛᱮᱦᱮᱧ ᱥᱤᱵᱤᱟᱭ ᱪᱷᱟᱯᱟᱢᱟᱨᱤ ᱠᱚ ᱪᱟᱞᱟᱣᱮᱫᱼᱟ᱾ 2.5 ᱜᱷᱚᱱᱴᱟ ᱦᱩᱭ ᱟᱠᱟᱱᱟ, ᱢᱮᱱᱠᱷᱟᱱ ᱱᱚᱣᱟ ᱨᱮ ᱪᱮᱫ ᱪᱮᱫ ᱤᱫᱤ ᱠᱟᱛᱮ, ᱢᱟᱱᱮ ᱪᱮᱫ ᱪᱮᱫ ᱢᱟᱢᱞᱟ ᱠᱚ ᱟᱨᱚ ᱵᱷᱤᱛᱤᱨ ᱨᱮ ᱧᱟᱢᱚᱜ ᱠᱟᱱᱟ, ᱪᱮᱫ ᱪᱮᱫ ᱢᱟᱢᱞᱟ ᱠᱚ ᱡᱟᱸᱪᱮᱜᱼᱟ, ᱚᱱᱟ ᱫᱚ ᱟᱹᱣᱨᱤ ᱵᱟᱰᱟᱭᱚᱜᱼᱟ᱾ ᱢᱮᱱᱠᱷᱟᱱ ᱱᱚᱣᱟ ᱥᱯᱚᱥᱴ ᱟᱠᱟᱱᱟ ᱡᱮ ᱥᱤᱵᱤᱟᱭ ᱪᱷᱟᱯᱮᱢᱟᱨᱤᱭᱮᱫᱼᱟ ᱠᱚ ᱟᱨ ᱱᱚᱣᱟ ᱫᱚ ᱵᱷᱨᱟᱥᱴᱟᱪᱟᱨ ᱢᱟᱢᱞᱟ ᱤᱫᱤ ᱠᱟᱛᱮ ᱱᱚᱣᱟ ᱡᱟᱸᱪ ᱦᱩᱭᱩᱜ ᱠᱟᱱᱟ᱾ ᱟᱨ ᱱᱤᱛ ᱦᱟᱹᱵᱤᱡ ᱡᱟᱦᱟᱸ ᱞᱮᱠᱟ ᱟᱡᱟᱜ ᱟᱣᱟᱥ ᱨᱮ ᱧᱮᱞᱚᱜ ᱠᱟᱱᱟ, ᱟᱹᱰᱤ ᱥᱚᱠᱛᱚ ᱵᱷᱤᱲ ᱵᱷᱟᱲ ᱟᱠᱟᱱᱟ᱾ ᱚᱱᱟ ᱥᱟᱶ ᱥᱟᱶᱛᱮ ᱡᱟᱦᱟᱸ ᱡᱮ ᱟᱡᱤᱡ ᱡᱟᱦᱟᱸᱭ ᱦᱚᱯᱚᱱ ᱮᱨᱟ ᱢᱮᱱᱟᱭᱟ, ᱩᱱᱤᱭᱟᱜ ᱟᱣᱟᱥ ᱨᱮᱦᱚᱸ ᱪᱷᱟᱯᱟᱢᱟᱨᱤ ᱦᱩᱭ ᱟᱠᱟᱱᱟ, ᱨᱟᱵᱲᱤᱭᱟᱜ ᱟᱣᱟᱥ ᱨᱮ ᱪᱷᱟᱯᱟᱢᱟᱨᱤ ᱦᱩᱭ ᱟᱠᱟᱱᱟ᱾ ᱛᱚᱵᱮ ᱱᱚᱜᱼᱚ ᱱᱚᱝᱠᱟᱱᱟᱜ ᱡᱟᱦᱟᱸ ᱡᱮ ᱨᱤᱯᱳᱨᱴᱟᱨ ᱠᱚᱣᱟᱜ ᱢᱟᱱᱮ ᱡᱟᱱᱠᱟᱨᱤ ᱞᱮᱠᱟᱛᱮ ᱵᱟᱰᱟᱭ ᱧᱟᱢᱚᱜ ᱠᱟᱱᱟ, ᱦᱩᱭ ᱫᱟᱲᱮᱭᱟᱜᱼᱟ ᱫᱟᱨᱟᱭ ᱠᱟᱱ ᱫᱤᱱ ᱨᱮ ᱟᱨᱦᱚᱸ ᱚᱱᱮ ᱠᱤᱪᱷᱩ ᱫᱤᱱ ᱞᱟᱦᱟ ᱡᱟᱦᱟᱸ ᱞᱮᱠᱟ ᱡᱮᱞ ᱠᱷᱚᱱᱮ ᱚᱰᱚᱠ ᱞᱮᱱ ᱛᱟᱦᱮᱸ ᱠᱟᱱᱟ, ᱚᱱᱠᱟ ᱡᱩᱫᱤ ᱟᱨᱦᱚᱸ ᱡᱩᱫᱤ ᱢᱟᱢᱞᱟ ᱟᱡ ᱪᱮᱛᱟᱱ ᱨᱮ ᱟᱨᱦᱚᱸ ᱞᱟᱜᱟᱜᱼᱟ ᱚᱱᱠᱟᱱᱟᱜ, ᱪᱤᱠᱟᱹᱛᱮ ᱢᱟᱲᱟᱝ ᱪᱟᱨᱟ ᱜᱷᱚᱴᱟᱞᱟ ᱨᱮ ᱟᱹᱰᱤ ᱞᱟᱢᱵᱟ ᱥᱚᱢᱚᱭ ᱢᱟᱱᱮ ᱡᱮᱞ ᱨᱮ ᱛᱟᱦᱮᱸ ᱠᱟᱱᱟᱭ᱾ ᱟᱨ ᱚᱱᱟ ᱵᱟᱫ ᱟᱨᱦᱚᱸ ᱱᱚᱜᱼᱚ ᱱᱚᱝᱠᱟᱱᱟᱜ ᱡᱟᱦᱟᱸ ᱵᱷᱨᱚᱥᱴᱟᱪᱟᱨ ᱨᱮᱱᱟᱜ ᱢᱟᱢᱞᱟ ᱧᱟᱢᱚᱜ ᱠᱟᱱᱟ, ᱚᱱᱟ ᱛᱮ ᱚᱱᱠᱟ ᱵᱩᱡᱷᱟᱹᱜ ᱠᱟᱱᱟ ᱡᱮ ᱟᱨᱦᱚᱸ ᱡᱟᱦᱟᱸᱛᱮ ᱟᱡ ᱴᱷᱮᱱ ᱡᱟᱦᱟᱸ ᱮᱴᱠᱮᱴᱚᱬᱮ ᱛᱟᱦᱮᱸ ᱠᱟᱱᱟ, ᱚᱱᱟ ᱟᱨᱦᱚᱸ ᱵᱟᱹᱲᱛᱤ ᱫᱟᱲᱮᱭᱟᱜᱼᱟ᱾ ᱟᱨ ᱡᱟᱦᱟᱸ ᱞᱮᱠᱟ ᱠᱤᱪᱷᱩ ᱦᱚᱲᱟᱜ ᱜᱟᱯᱟᱞᱢᱟᱨᱟᱣ ᱞᱮᱠᱟᱛᱮ ᱵᱟᱲᱟᱭ ᱧᱟᱢᱚᱜ ᱠᱟᱱᱟ, ᱞᱟᱞᱩ ᱯᱨᱚᱥᱟᱫᱽ ᱭᱟᱫᱚᱵ ᱟᱨ ᱟᱡᱤᱡ ᱡᱟᱦᱟᱸᱭ ᱵᱮᱴᱤ ᱡᱟᱦᱟᱸᱭ ᱢᱮᱱᱟᱭᱟ, ᱩᱱᱤᱭᱟᱜ ᱪᱮᱛᱟᱱ ᱨᱮ ᱟᱨᱦᱚᱸ ᱠᱤᱪᱷᱩ ᱱᱟᱣᱟᱱᱟᱜ ᱠᱮᱥ ᱫᱟᱨᱡᱽ ᱦᱩᱭ ᱫᱟᱲᱮᱭᱟᱜᱼᱟ, ᱚᱱᱠᱟᱱᱟᱜ ᱠᱷᱚᱵᱚᱨ ᱦᱚᱸ ᱵᱟᱰᱟᱭ ᱧᱟᱢᱚᱜ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱥᱯᱚᱥᱴ ᱢᱟᱱᱮ ᱵᱟᱝ ᱵᱟᱰᱟᱭ ᱧᱟᱢ ᱟᱠᱟᱱᱟ ᱡᱮ ᱪᱮᱫ ᱞᱮᱠᱟᱨᱮ, ᱪᱮᱫᱟᱜ, ᱪᱮᱫ ᱞᱮᱠᱟᱨᱮ ᱱᱚᱝᱠᱟᱱᱟᱜ ᱢᱟᱱᱮ ᱜᱷᱚᱴᱚᱱ ᱢᱟᱱᱮ ᱴᱟᱴᱠᱟ ᱟᱪᱟᱱᱚᱠ ᱦᱩᱭᱩᱜ ᱠᱟᱱᱟ᱾ ᱚᱱᱟ ᱫᱚ ᱠᱤᱪᱷᱩ ᱜᱷᱟᱹᱲᱤᱡ ᱜᱮ ᱵᱟᱰᱟᱭᱚᱜᱼᱟ ᱱᱟᱦᱟᱜ, ᱪᱤᱠᱟᱹᱛᱮ ᱠᱤᱪᱷᱩ ᱯᱚᱫᱟᱫᱷᱤᱠᱟᱨᱤ ᱡᱚᱠᱷᱚᱱ ᱠᱚ ᱦᱤᱡᱩᱜᱼᱟ, ᱩᱱᱠᱩ ᱟᱠᱚᱣᱟᱜ ᱡᱟᱦᱟᱸ ᱡᱮ ᱠᱟᱛᱷᱟ ᱠᱟᱱᱟ, ᱚᱱᱟ ᱠᱚ ᱞᱟᱹᱭᱟ᱾ ᱜᱚᱝᱠᱮ, ᱱᱤᱛᱚᱜ ᱩᱱᱠᱤᱱ ᱨᱮᱱ ᱦᱚᱯᱚᱱᱟᱜ ᱚᱲᱟᱜ ᱨᱮᱦᱚᱸ ᱱᱤᱛᱚᱜ ᱪᱷᱟᱯᱟᱢᱟᱨᱤ ᱯᱟᱲᱟᱜ ᱠᱟᱱ ᱜᱮᱭᱟ, ᱢᱮᱱᱠᱷᱟᱱ ᱩᱱᱠᱤᱱᱟᱜ ᱦᱚᱯᱚᱱᱟᱜ ᱚᱲᱟᱜ ᱨᱮᱦᱚᱸ ᱪᱮᱫᱟᱜ ᱢᱟᱱᱮ ᱱᱚᱝᱠᱟᱱᱟᱜ ᱪᱷᱟᱯᱟᱢᱟᱨᱤ ᱨᱮᱱᱟᱜ ᱜᱷᱚᱴᱚᱱ ᱧᱮᱞ ᱧᱟᱢᱚᱜ ᱠᱟᱱᱟ, ᱡᱮ ᱠᱤ ᱱᱚᱣᱟ ᱥᱟᱞᱟᱜ ᱡᱚᱯᱲᱟᱣ ᱢᱮᱱᱟᱜ ᱟᱠᱟᱫᱮᱭᱟ ᱢᱮᱱᱛᱮ ᱡᱟᱦᱟᱱᱟᱜ ᱟᱭᱩᱢᱟᱹᱱ ᱠᱤ ᱧᱟᱢ ᱟᱠᱟᱱᱟ? ᱯᱟᱹᱦᱤᱞ ᱠᱟᱛᱷᱟ ᱢᱟ ᱱᱚᱣᱟ ᱠᱟᱱᱟ, ᱨᱟᱡᱚᱫ ᱨᱤᱱᱤᱡ ᱥᱩᱯᱨᱤᱢᱳ ᱠᱟᱱᱟᱭ ᱟᱨ ᱥᱩᱯᱨᱤᱢᱳᱣᱟᱜ ᱯᱚᱨᱤᱵᱟᱨ ᱥᱟᱞᱟᱜ ᱡᱟᱦᱟᱸᱭ ᱜᱮ ᱢᱮᱱᱟᱜ ᱠᱚ, ᱢᱟᱱᱮ ᱡᱚᱛᱚ ᱦᱚᱲᱟᱜ ᱡᱟᱦᱟᱸ ᱡᱮ ᱢᱟᱱᱮ ᱟᱹᱰᱤᱜᱟᱱ ᱡᱤᱱᱤᱥ ᱚᱱᱠᱟ ᱧᱮᱞᱚᱜᱼᱟ ᱡᱮ ᱩᱱᱤ ᱥᱟᱞᱟᱜ ᱡᱟᱦᱟᱸᱭ ᱜᱮᱠᱚ ᱡᱚᱯᱲᱟᱣ ᱟᱠᱟᱱᱟ, ᱩᱱᱠᱩ ᱢᱟᱱᱮ ᱢᱟᱲᱟᱝ ᱠᱷᱚᱱ ᱜᱮ ᱥᱤᱵᱤᱟᱭ ᱠᱚᱫᱚ ᱚᱱᱟ ᱠᱤᱪᱷᱩ ᱠᱞᱩ ᱠᱚ ᱧᱟᱢ ᱠᱟᱜᱼᱟ, ᱚᱱᱟ ᱵᱟᱫ ᱚᱱᱟ ᱪᱷᱟᱯᱟᱢᱟᱨᱤ ᱫᱚᱠᱚ ᱠᱚᱨᱟᱣᱟ᱾ ᱛᱚᱵᱮ ᱚᱱᱠᱟᱱᱟᱜ ᱠᱤᱪᱷᱩ ᱠᱞᱩ ᱠᱚ ᱧᱟᱢ ᱟᱠᱟᱜᱼᱟ, ᱟᱨ ᱚᱱᱟᱛᱮ ᱛᱮᱦᱮᱧ ᱟᱪᱠᱟ ᱜᱮ ᱢᱟᱱᱮ ᱢᱮᱱ ᱜᱟᱱᱚᱜᱼᱟ, ᱚᱱᱟ 6 ᱵᱟᱡᱮ ᱵᱟᱫ ᱟᱪᱠᱟ ᱜᱮ ᱪᱷᱟᱯᱟᱢᱟᱨᱤ ᱟᱠᱟᱫ ᱠᱚ᱾ ᱟᱨ ᱪᱷᱟᱯᱟᱢᱟᱨᱤ ᱵᱟᱫ ᱨᱮ ᱚᱱᱟ ᱪᱮᱫ ᱫᱟᱥᱛᱟᱵᱮᱡᱽ ᱠᱚᱠᱚ ᱧᱟᱢᱮᱜᱼᱟ, ᱚᱱᱟ ᱢᱮᱱ ᱜᱟᱱᱚᱜᱼᱟ ᱛᱤᱱᱟᱹᱜ ᱜᱷᱟᱹᱲᱤᱡ ᱪᱷᱟᱯᱟᱢᱟᱨᱤ ᱪᱟᱞᱟᱜ ᱠᱟᱱᱟ, ᱚᱱᱟ ᱵᱟᱫ ᱜᱮ ᱚᱸᱰᱮ ᱚᱱᱟ ᱟᱠᱚᱣᱟᱜ ᱡᱟᱦᱟᱸ ᱢᱩᱠᱷᱭᱟᱞᱚᱭ ᱢᱮᱱᱟᱜᱼᱟ, ᱚᱸᱰᱮ ᱠᱷᱚᱱ ᱰᱤᱴᱮᱞᱤᱝ ᱧᱟᱢᱚᱜᱼᱟ ᱡᱮ ᱱᱚᱣᱟ ᱱᱚᱣᱟ ᱢᱟᱢᱞᱟ, ᱡᱮ ᱱᱩᱭ ᱪᱮᱛᱟᱱ ᱨᱮ ᱱᱚᱣᱟ ᱤᱫᱤ ᱠᱟᱛᱮ ᱡᱟᱸᱪ ᱪᱟᱞᱟᱜ ᱠᱟᱱ ᱛᱟᱦᱮᱸ ᱠᱟᱱᱟ ᱟᱨ ᱱᱚᱣᱟ ᱱᱚᱣᱟ ᱢᱟᱢᱞᱟ ᱨᱮ ᱱᱚᱣᱟ ᱱᱚᱣᱟ ᱠᱚ ᱨᱤᱠᱚᱵᱷᱟᱨ ᱟᱠᱟᱱᱟ ᱟᱨ ᱱᱚᱣᱟ ᱢᱟᱢᱞᱟ ᱨᱮ ᱞᱟᱦᱟ ᱥᱮᱫ ᱪᱮᱫ ᱦᱩᱭ ᱫᱟᱲᱮᱭᱟᱜᱼᱟ, ᱛᱚᱵᱮ ᱮᱱᱟᱝ ᱵᱟᱰᱟᱭ ᱧᱟᱢᱚᱜᱼᱟ᱾ ᱞᱮᱠᱤᱱ ᱵᱟᱰᱟᱭ ᱡᱚᱝ ᱠᱟᱛᱷᱟ ᱢᱟ ᱱᱚᱣᱟ ᱜᱮ ᱠᱟᱱᱟ ᱡᱮ ᱠᱤᱪᱷᱩ ᱫᱤᱱ ᱞᱟᱦᱟ ᱜᱮ, ᱢᱟᱱᱮ 42 ᱢᱟᱹᱦᱱᱟᱹ ᱡᱮᱞ ᱵᱷᱤᱛᱤᱨ ᱨᱮ ᱛᱟᱦᱮᱸ ᱠᱟᱱᱟᱭ, ᱚᱱᱟ ᱛᱟᱭᱚᱢ ᱡᱮᱞ ᱠᱷᱚᱱᱮ ᱚᱰᱚᱠ ᱟᱠᱟᱱᱟ᱾ ᱟᱨ ᱚᱱᱟ ᱵᱟᱫ ᱡᱟᱦᱟᱸ ᱞᱮᱠᱟ ᱡᱮ ᱚᱱᱮ ᱟᱡᱟᱜ ᱦᱟᱞᱚᱛ ᱠᱚ ᱵᱟᱹᱲᱤᱡ ᱞᱮᱱ ᱛᱟᱦᱮᱸ ᱠᱟᱱᱟ, ᱨᱩᱣᱟᱹ ᱟᱡᱟᱨ ᱠᱚᱛᱮ, ᱢᱟᱱᱮ ᱮᱢᱥ ᱨᱮ ᱵᱷᱚᱨᱛᱤ ᱞᱮᱱ ᱛᱟᱦᱮᱸ ᱠᱟᱱᱟᱭ, ᱚᱱᱟ ᱠᱷᱚᱱ ᱠᱤᱪᱷᱩ ᱜᱟᱱ ᱱᱤᱛᱚᱜ ᱠᱟᱹᱡ ᱫᱷᱟᱨᱟ ᱢᱟᱱᱮ ᱨᱩᱣᱟᱹ ᱟᱡᱟᱨ ᱠᱷᱚᱱ ᱠᱟᱹᱡ ᱫᱷᱟᱨᱟ ᱴᱷᱤᱠ ᱧᱚᱜ ᱟᱠᱟᱱᱟ᱾ ᱤᱱᱟᱹ ᱵᱟᱫ ᱠᱷᱟᱱ ᱜᱮ ᱱᱚᱝᱠᱟᱱᱟᱜ ᱟᱨᱚ ᱪᱷᱟᱯᱟᱢᱟᱨᱤ᱾ ᱢᱮᱱᱠᱷᱟᱱ ᱱᱚᱜᱼᱚ ᱱᱚᱣᱟ ᱥᱛᱷᱤᱛᱤ ᱨᱮ ᱢᱟᱱᱮ ᱛᱤᱱᱟᱹᱜ ᱩᱱᱤ ᱡᱷᱮᱞᱟᱣ ᱫᱟᱲᱮᱭᱟᱜ ᱠᱟᱱᱟᱭ, ᱵᱟᱝ ᱡᱷᱮᱞᱟᱣ ᱫᱟᱲᱮᱭᱟᱜ ᱠᱟᱱᱟᱭ, ᱪᱮᱫ ᱞᱮᱠᱟ ᱢᱟᱱᱮ ᱢᱟᱱᱮ ᱪᱮᱫ ᱟᱡᱟᱜ ᱦᱚᱲᱢᱚ ᱮᱴᱠᱮᱴᱚᱬᱮ ᱥᱟᱶᱛᱮ ᱟᱨᱦᱚᱸ ᱚᱱᱠᱟ ᱢᱟᱱᱮ ᱵᱤᱫᱷᱤ ᱵᱤᱫᱷᱟᱱᱤᱠ ᱠᱟᱹᱱᱩᱱᱟᱱ ᱡᱟᱦᱟᱸ ᱡᱮ ᱮᱴᱠᱮᱴᱚᱬᱮ ᱠᱚ ᱢᱮᱱᱟᱜᱼᱟ, ᱚᱱᱟ ᱠᱚ ᱥᱤᱨᱡᱟᱹᱣ ᱟᱠᱟᱱᱟ᱾ ᱱᱤᱛᱚᱜ ᱚᱱᱟ ᱨᱮᱱᱟᱜ ᱪᱮᱫ ᱢᱟᱱᱮ ᱨᱮᱡᱟᱞᱴ ᱦᱩᱭ ᱫᱟᱲᱮᱭᱟᱜᱼᱟ, ᱚᱱᱟ ᱫᱚ ᱦᱩᱭ ᱫᱟᱲᱮᱭᱟᱜᱼᱟ ᱫᱷᱤᱱᱟᱹᱝ ᱫᱚᱯᱚᱦᱚᱨ ᱠᱚᱛᱮ ᱜᱮ ᱵᱟᱰᱟᱭ ᱧᱟᱢᱚᱜᱼᱟ᱾ ᱢᱮᱱᱠᱷᱟᱱ ᱱᱤᱛ ᱪᱮᱫ ᱪᱮᱫ ᱢᱟᱢᱞᱟ ᱩᱱᱤ ᱠᱚ ᱪᱮᱛᱟᱱ ᱨᱮ ᱢᱮᱱᱟᱜ ᱟᱠᱟᱫᱟ? ᱱᱤᱛ ᱵᱷᱳᱨᱟᱜ ᱨᱤᱯᱳᱨᱴ ᱞᱮᱠᱟᱛᱮ ᱪᱮᱫ ᱪᱮᱫ ᱥᱟᱛᱟᱢ ᱧᱟᱢᱚᱜ ᱠᱟᱱᱟ? ᱯᱟᱹᱦᱤᱞ ᱠᱟᱛᱷᱟ ᱢᱟ ᱱᱤᱛᱚᱜ ᱫᱚ ᱚᱱᱟᱜᱮ ᱜᱟᱯᱟᱞᱢᱟᱨᱟᱣ ᱫᱚ ᱱᱚᱣᱟ ᱠᱚ ᱦᱩᱭᱩᱜ ᱠᱟᱱᱟ ᱡᱮ ᱩᱱᱤ ᱪᱮᱛᱟᱱ ᱨᱮ ᱢᱟᱲᱟᱝ ᱠᱷᱚᱱ ᱡᱟᱦᱟᱸ ᱞᱮᱠᱟ ᱪᱟᱨᱟ ᱜᱷᱚᱴᱟᱞᱟ ᱣᱟᱞᱟ ᱢᱟᱱᱮ ᱢᱟᱢᱞᱟ ᱛᱟᱦᱮᱸ ᱠᱟᱱᱟ, ᱚᱱᱟ ᱥᱟᱶᱛᱮ ᱱᱤᱛᱚᱜ ᱡᱟᱦᱟᱸ ᱱᱟᱣᱟᱱᱟᱜ ᱢᱟᱢᱞᱟ ᱵᱷᱨᱚᱥᱴᱟᱪᱟᱨ ᱨᱮᱱᱟᱜ ᱢᱤᱫᱴᱮᱡ ᱢᱟᱢᱞᱟ ᱢᱮᱱᱟᱜᱼᱟ, ᱟᱨ ᱚᱱᱟ ᱤᱫᱤ ᱠᱟᱛᱮ ᱥᱤᱵᱤᱟᱭ ᱟᱡᱟᱜ ᱡᱟᱦᱟᱸ ᱡᱮ ᱠᱟᱨᱣᱟᱭ ᱮᱦᱚᱵ ᱟᱠᱟᱫᱼᱟᱭ, ᱟᱨ ᱚᱱᱟ ᱠᱟᱨᱣᱟᱭ ᱨᱮ, ᱚᱱᱟ ᱠᱟᱨᱣᱟᱭ ᱠᱮ ᱛᱟᱦᱟᱛ ᱜᱮ ᱟᱡ ᱨᱮᱱ ᱯᱚᱨᱤᱵᱟᱨ ᱥᱟᱞᱟᱜ ᱡᱟᱦᱟᱸ ᱜᱮ ᱢᱮᱱᱟᱜ ᱠᱚᱣᱟ ᱥᱚᱫᱚᱥᱥᱚ, ᱩᱱᱠᱩ ᱥᱚᱫᱚᱥᱥᱚ ᱦᱚᱸ ᱢᱟᱱᱮ ᱚᱱᱟ ᱱᱟᱣᱟ ᱢᱟᱢᱞᱟ ᱨᱮ ᱟᱨᱳᱯᱤ ᱠᱚ ᱛᱮᱭᱟᱨ ᱟᱠᱟᱱᱟ᱾ ᱟᱨ ᱚᱱᱟ ᱦᱤᱥᱟᱹᱵ ᱛᱮ ᱩᱱᱠᱩᱣᱟᱜ ᱚᱲᱟᱜ ᱨᱮᱦᱚᱸ ᱪᱷᱟᱯᱟᱢᱟᱨᱤ ᱪᱟᱞᱟᱜ ᱠᱟᱱᱟ᱾ ᱫᱤᱞᱞᱤ ᱠᱷᱚᱱ ᱯᱟᱴᱱᱟ ᱫᱷᱟᱹᱨᱤᱡ ᱡᱟᱦᱟᱸ ᱛᱤᱱᱟᱹᱜ ᱜᱮ ᱢᱟᱱᱮ ᱴᱷᱤᱠᱟᱱᱟ ᱢᱮᱱᱟᱜᱼᱟ 17ᱴᱤ, ᱚᱸᱰᱮ ᱚᱸᱰᱮ ᱪᱷᱟᱯᱟᱢᱟᱨᱤ ᱪᱟᱞᱟᱜ ᱠᱟᱱᱟ᱾ ᱚᱸᱰᱮ ᱪᱷᱟᱯᱟᱢᱟᱨᱤ ᱵᱟᱫ ᱜᱮ ᱵᱟᱰᱟᱭ ᱧᱟᱢᱚᱜᱼᱟ ᱡᱮ ᱟᱹᱠᱷᱤᱨ ᱢᱟᱱᱮ ᱪᱮᱫ ᱚᱱᱟ ᱠᱚᱱᱠᱞᱩᱡᱚᱱ ᱚᱰᱚᱠ ᱮᱱᱟ, ᱪᱮᱫ ᱠᱚ ᱱᱟᱣᱟᱱᱟᱜ ᱚᱱᱠᱟ ᱫᱟᱥᱛᱟᱵᱮᱡᱽ ᱵᱟᱰᱟᱭ ᱧᱟᱢ ᱮᱱᱟ᱾ ᱪᱮᱠᱟᱛᱮ ᱵᱷᱨᱚᱥᱴᱟᱪᱟᱨ ᱣᱟᱞᱟ ᱡᱟᱦᱟᱸ ᱢᱟᱢᱞᱟ ᱢᱮᱱᱟᱜᱼᱟ, ᱢᱟᱱᱮ ᱠᱤᱪᱷᱩ ᱠᱞᱩ ᱠᱚ ᱵᱟᱰᱟᱭ ᱧᱟᱢ ᱟᱠᱟᱫᱼᱟ ᱡᱮ ᱚᱠᱟ ᱚᱠᱟᱨᱮ ᱱᱚᱜᱼᱚᱱᱟ ᱥᱚᱢᱵᱚᱱᱫᱷᱤᱛ ᱢᱟᱱᱮ ᱵᱷᱨᱚᱥᱴᱟᱪᱟᱨ ᱨᱮᱱᱟᱜ ᱠᱤᱪᱷᱩ ᱢᱟᱱᱮ ᱯᱩᱥᱴᱤᱠᱚᱨᱚᱱ ᱧᱟᱢ ᱫᱟᱲᱮᱭᱟᱜᱼᱟ᱾ ᱞᱟᱞᱩ ᱯᱨᱚᱥᱟᱫᱽ ᱭᱟᱫᱚᱵ ᱪᱮᱛᱟᱱ ᱨᱮ ᱱᱚᱣᱟ ᱦᱚᱸ ᱠᱩᱠᱞᱤ ᱨᱟᱠᱟᱵᱚᱜ ᱠᱟᱱᱟ ᱡᱮ ᱠᱤ ᱩᱱᱤ ᱡᱚᱵ ᱮᱢ ᱵᱟᱵᱚᱫ ᱛᱮ ᱡᱟᱦᱟᱸ ᱵᱟᱹᱫᱽ ᱟᱨ ᱯᱞᱚᱴ ᱠᱚ ᱦᱟᱛᱟᱣ ᱨᱮᱱᱟᱜ ᱢᱟᱢᱞᱟ ᱦᱚᱸ ᱦᱤᱡᱩᱜ ᱠᱟᱱᱟ, ᱱᱚᱣᱟ ᱫᱚ ᱛᱤᱱᱟᱹᱜ ᱜᱟᱱ ᱥᱟᱹᱨᱤ ᱜᱮᱭᱟ? ᱢᱟᱲᱟᱝ ᱨᱮ ᱟᱹᱰᱤ ᱡᱟᱹᱥᱛᱤ ᱞᱟᱹᱭ ᱞᱮᱠᱷᱟᱱ ᱵᱟᱝ ᱜᱟᱱᱚᱜᱼᱟ, ᱪᱮᱠᱟᱛᱮ ᱟᱨᱳᱯ ᱛᱚ ᱡᱟᱦᱟᱱᱟᱜ ᱜᱮ ᱞᱟᱜᱟᱣ ᱫᱟᱲᱮᱭᱟᱜᱼᱟ᱾ ᱪᱮᱠᱟᱛᱮ ᱯᱨᱚᱥᱟᱥᱚᱱ ᱢᱟᱱᱮ ᱡᱟᱦᱟᱸ ᱛᱤᱱᱟᱹᱜ ᱯᱨᱚᱡᱟᱛᱚᱱᱛᱨᱚ ᱚᱱᱠᱟᱱᱟᱜ ᱵᱮᱵᱚᱥᱛᱷᱟ ᱢᱮᱱᱟᱜᱼᱟ, ᱡᱟᱦᱟᱱᱟᱜ ᱟᱨᱳᱯ ᱞᱟᱜᱟᱣ ᱞᱮᱠᱷᱟᱱ ᱵᱟᱭ ᱜᱟᱱᱚᱜᱼᱟ, ᱚᱱᱟ ᱥᱟᱵᱤᱛ ᱦᱩᱭᱩᱜᱼᱟ᱾ ᱟᱫᱚ ᱱᱤᱛᱚᱜ ᱡᱚᱠᱷᱚᱱ ᱦᱟᱹᱵᱤᱡ ᱢᱟᱱᱮ ᱟᱹᱣᱨᱤ ᱥᱟᱵᱤᱛᱚᱜᱼᱟ, ᱪᱮᱠᱟᱛᱮ ᱵᱤᱯᱚᱠᱥ ᱠᱚ ᱟᱨ ᱠᱤ ᱵᱟᱝᱢᱟ ᱡᱟᱦᱟᱸᱭ ᱜᱮ ᱟᱡ ᱵᱟᱝ ᱠᱚ ᱠᱩᱥᱤᱭᱟᱭᱟ, ᱩᱱᱠᱩ ᱡᱟᱦᱟᱱ ᱟᱨᱳᱯ ᱠᱚ ᱞᱟᱜᱟᱣ ᱫᱟᱲᱮᱭᱟᱜᱼᱟ᱾ ᱢᱮᱱᱠᱷᱟᱱ ᱚᱱᱟ ᱟᱨᱳᱯ ᱥᱟᱵᱤᱛ ᱦᱩᱭᱩᱜᱼᱟ᱾ ᱟᱫᱚ ᱚᱱᱟ ᱠᱚ ᱡᱚᱠᱷᱚᱱ ᱜᱮ ᱱᱚᱣᱟ ᱛᱩᱱᱠᱷᱤ ᱛᱚᱞᱟᱥ ᱦᱩᱭᱩᱜᱼᱟ, ᱱᱚᱜᱼᱚ ᱱᱚᱝᱠᱟᱱᱟᱜ ᱪᱷᱟᱯᱟᱢᱟᱨᱤ ᱦᱩᱭᱩᱜᱼᱟ, ᱠᱤᱪᱷᱩ ᱫᱟᱥᱛᱟᱵᱮᱡᱽ ᱠᱚ ᱧᱟᱢᱚᱜᱼᱟ, ᱩᱱ ᱡᱚᱦᱚᱜ ᱜᱮ ᱚᱱᱟ ᱫᱚ ᱥᱯᱚᱥᱴᱚᱜᱼᱟ ᱡᱮ ᱵᱟᱝᱟ ᱱᱩᱭ ᱫᱚ ᱡᱟᱦᱟᱸ ᱢᱟᱢᱞᱟ ᱢᱟᱱᱮ ᱱᱩᱭ ᱪᱮᱛᱟᱱ ᱨᱮ ᱨᱟᱠᱟᱵ ᱞᱮᱱ ᱛᱟᱦᱮᱸ ᱠᱟᱱᱟ, ᱡᱟᱦᱟᱸ ᱟᱨᱳᱯ ᱞᱟᱜᱟᱣ ᱞᱮᱱ ᱛᱟᱦᱮᱸ ᱠᱟᱱᱟ, ᱥᱟᱹᱨᱤᱜᱮ ᱚᱱᱟ ᱟᱨᱳᱯ ᱨᱮ ᱱᱩᱭ ᱫᱚᱭ ᱥᱚᱝᱞᱤᱯᱛ ᱜᱮᱭᱟ᱾ ᱟᱨ ᱚᱱᱟ ᱵᱟᱫ ᱠᱳᱨᱴ ᱟᱡᱟᱜ ᱟᱡ ᱞᱮᱠᱟᱛᱮ, ᱟᱹᱱ ᱟᱹᱨᱤ ᱞᱮᱠᱟᱛᱮ ᱟᱡᱟᱜ ᱮ ᱠᱟᱨᱣᱟᱭᱟ᱾ ᱟᱨ ᱚᱱᱟ ᱵᱟᱫ ᱩᱱᱤ ᱡᱮᱞ ᱮ ᱮᱢᱟᱭᱟ ᱪᱮ ᱵᱮᱞ ᱮ ᱮᱢᱟᱭᱟ, ᱚᱱᱟ ᱫᱚ ᱠᱳᱨᱴᱟᱜ ᱡᱚᱵᱟᱵᱫᱮᱦᱤ ᱠᱟᱱᱟ᱾ ᱱᱤᱛ ᱵᱷᱳᱨ ᱛᱮ ᱚᱠᱟ ᱚᱠᱟ ᱡᱟᱭᱜᱟ ᱨᱮ ᱱᱤᱛᱚᱜ ᱪᱷᱟᱯᱟᱢᱟᱨᱤ ᱦᱩᱭ ᱠᱟᱱᱟ? ᱱᱤᱛᱚᱜ ᱫᱚ ᱢᱮᱱ ᱜᱟᱱᱚᱜᱼᱟ, ᱞᱟᱞᱩᱣᱟᱜ ᱡᱟᱦᱟᱸ ᱟᱣᱟᱥ ᱠᱟᱱᱟ, ᱨᱟᱵᱲᱤᱭᱟᱜ ᱡᱟᱦᱟᱸ ᱟᱣᱟᱥ ᱠᱟᱱᱟ, ᱚᱱᱟ ᱥᱟᱶ ᱥᱟᱶᱛᱮ ᱟᱡᱤᱡ ᱡᱟᱦᱟᱸᱭ ᱦᱚᱯᱚᱱ ᱮᱨᱟ ᱢᱮᱱᱟᱭᱟ, ᱩᱱᱤᱭᱟᱜ ᱟᱣᱟᱥ ᱨᱮ ᱪᱷᱟᱯᱟᱢᱟᱨᱤ ᱪᱟᱞᱟᱜ ᱠᱟᱱᱟ᱾ ᱚᱸᱰᱮ ᱩᱱᱤ ᱦᱚᱸᱠᱚ ᱫᱩᱲᱩᱵ ᱟᱠᱟᱫᱮᱭᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱟᱠᱚᱣᱟᱜ ᱡᱟᱦᱟᱸ ᱡᱮ ᱚᱱᱟ ᱫᱟᱥᱛᱟᱵᱮᱡᱽ ᱠᱚ ᱢᱮᱱᱟᱜᱼᱟ, ᱨᱮᱡᱤᱥᱴᱟᱨ ᱠᱚ ᱢᱮᱱᱟᱜᱼᱟ, ᱚᱱᱟ ᱠᱚ ᱡᱚᱛᱚ ᱢᱤᱫᱴᱤᱡ ᱢᱤᱫᱴᱤᱡ ᱛᱮ ᱡᱚᱛᱚ ᱠᱚ ᱪᱮᱠ ᱮᱜᱼᱟ᱾ ᱪᱮᱠ ᱠᱟᱛᱮ ᱚᱱᱟ ᱟᱠᱚ ᱡᱟᱦᱟᱸ ᱡᱮ ᱢᱟᱲᱟᱝ ᱠᱷᱚᱱ ᱥᱤᱵᱤᱟᱭ ᱠᱚ ᱡᱟᱦᱟᱸ ᱠᱞᱩ ᱠᱚ ᱧᱟᱢ ᱟᱠᱟᱫᱼᱟ ᱡᱮ ᱱᱚᱣᱟ ᱱᱚᱣᱟ ᱢᱟᱢᱞᱟ ᱨᱮᱫᱚ ᱱᱚᱣᱟ ᱱᱚᱣᱟ ᱦᱩᱭ ᱫᱟᱲᱮᱭᱟᱜᱼᱟ, ᱚᱱᱟ ᱞᱮᱠᱟᱛᱮ ᱟᱠᱚᱣᱟᱜ ᱡᱟᱦᱟᱸ ᱡᱮ ᱠᱟᱹᱢᱤ, ᱢᱟᱱᱮ ᱢᱳᱵᱟᱭᱤᱞ ᱢᱮᱱᱟᱜᱼᱟ ᱪᱮ ᱠᱚᱢᱯᱤᱭᱩᱴᱟᱨ ᱢᱮᱱᱟᱜ, ᱚᱱᱟ ᱠᱚ ᱡᱚᱛᱚ ᱢᱤᱫᱴᱤᱡ ᱢᱤᱫᱴᱤᱡ ᱛᱮ ᱡᱚᱛᱚ ᱠᱚ ᱢᱟᱱᱮ ᱠᱷᱟᱸᱜᱞᱟᱣᱮᱫᱼᱟ᱾ ᱦᱩᱭ ᱫᱟᱲᱮᱭᱟᱜᱼᱟ ᱡᱟᱦᱟᱱᱟᱜ ᱠᱤᱪᱷᱩ ᱱᱟᱦᱟᱜ ᱠᱞᱩ ᱠᱚ ᱧᱟᱢ ᱟᱨ ᱡᱟᱦᱟᱱᱟᱜ ᱠᱤᱪᱷᱩ ᱥᱩᱵᱩᱫ ᱦᱚᱸᱠᱚ ᱧᱟᱢ᱾ ᱚᱱᱟ ᱧᱟᱢ ᱞᱮᱱᱠᱷᱟᱱ ᱜᱮ ᱵᱟᱰᱟᱭᱚᱜᱼᱟ ᱡᱮ ᱥᱟᱹᱨᱤᱜᱮ ᱚᱱᱟ ᱵᱷᱨᱟᱥᱴᱟᱪᱟᱨ ᱨᱮᱱᱟᱜ ᱡᱟᱦᱟᱸ ᱟᱨᱳᱯ ᱞᱟᱜᱟᱣ ᱟᱠᱟᱱᱟ, ᱚᱱᱟ ᱫᱚ ᱥᱟᱹᱨᱤᱭᱟᱜ ᱠᱟᱱᱟ ᱪᱮ ᱮᱲᱮᱭᱟᱜ ᱠᱟᱱᱟ᱾ ᱟᱨ ᱚᱱᱟ ᱥᱯᱚᱥᱴ ᱞᱮᱱᱠᱷᱟᱱ ᱜᱮ ᱱᱟᱦᱟᱜ ᱟᱜᱮ ᱣᱟᱞᱟ ᱡᱟᱦᱟᱱᱟᱜ ᱠᱟᱨᱣᱟᱭ ᱠᱚ ᱦᱩᱭᱩᱜᱼᱟ᱾ ᱢᱮᱱᱠᱷᱟᱱ ᱱᱤᱛᱚᱜ ᱫᱚ ᱢᱟᱱᱮ ᱟᱪᱠᱟ ᱜᱮ ᱡᱟᱦᱟᱸ ᱡᱮ ᱨᱮᱰ ᱦᱩᱭ ᱟᱠᱟᱱᱟ, ᱚᱱᱟ ᱤᱫᱤ ᱠᱟᱛᱮ ᱢᱮᱱ ᱜᱟᱱᱚᱜᱼᱟ ᱯᱩᱨᱟᱹ ᱵᱤᱦᱟᱨ ᱨᱮ ᱱᱤᱛᱚᱜ ᱦᱟᱞᱪᱟᱞ ᱢᱟᱪᱟᱣ ᱟᱠᱟᱱᱟ᱾ ᱚᱲᱟᱜ ᱵᱟᱦᱨᱮ ᱨᱮ ᱟᱹᱰᱤ ᱦᱚᱲ, ᱟᱹᱰᱤ ᱥᱚᱠᱛᱚ ᱦᱚᱲ ᱠᱚ ᱡᱚᱢᱮᱞᱟᱭ ᱟᱠᱟᱱᱟ᱾ ᱟᱨ ᱱᱤᱛᱚᱜ ᱢᱮᱱ ᱜᱟᱱᱚᱜᱼᱟ ᱛᱮᱦᱮᱧ ᱯᱩᱨᱟᱹ ᱵᱤᱦᱟᱨ ᱨᱮ ᱱᱚᱣᱟ ᱜᱮ ᱢᱤᱫᱴᱤᱡ ᱪᱟᱨᱪᱟ ᱨᱮᱱᱟᱜ ᱵᱤᱥᱚᱭ ᱛᱮᱭᱟᱨ ᱟᱠᱟᱱᱟ ᱡᱮ ᱢᱟᱱᱮ ᱪᱮᱫ ᱞᱮᱠᱟᱨᱮ ᱟᱪᱠᱟ ᱱᱚᱝᱠᱟ ᱞᱟᱞᱩ ᱪᱮᱛᱟᱱ ᱨᱮ ᱱᱚᱝᱠᱟ ᱟᱨᱦᱚᱸ ᱨᱮᱰ ᱦᱩᱭ ᱟᱠᱟᱱᱟ᱾ ᱟᱭᱢᱟ